ᱦᱮᱸ᱾ ᱢᱟ ᱟᱭᱳ, ᱮ ᱢᱟ ᱟᱭᱳ, ᱚᱲᱟᱜ ᱨᱮᱫᱚ ᱢᱮᱱᱟᱢᱟ ᱥᱮ ᱵᱟᱝ? ᱮᱸᱜᱟᱛᱮ ᱚᱠᱚᱭᱮᱱᱮ? ᱜᱚᱢ ᱦᱚᱸ ᱵᱟᱭ ᱜᱚᱢᱤᱧ ᱠᱟᱱᱟ, ᱞᱚᱦᱚᱫ ᱢᱮᱱᱟᱢ ᱥᱮ ᱪᱮᱫ? ᱟᱢᱮᱢ ᱞᱚᱦᱚᱢᱟᱜᱼᱟ? ᱱᱚᱛᱮ ᱢᱟᱭᱟ ᱦᱟᱨᱟ ᱡᱩᱣᱟᱹᱱ ᱱᱟᱭ, ᱩᱱᱤ ᱨᱮᱱ ᱱᱟᱣᱟ ᱯᱮᱲᱟ ᱵᱟᱝ ᱫᱟᱨᱟᱢ ᱠᱟᱛᱮ ᱥᱤᱧ ᱧᱤᱫᱟᱹ ᱦᱟᱺᱰᱤ ᱯᱟᱹᱣᱨᱟᱹ ᱨᱮ ᱡᱚᱵᱮ ᱠᱚᱜ ᱢᱮ᱾ ᱮ, ᱚᱱᱟ ᱠᱚᱫᱚ ᱤᱧᱤᱧ ᱵᱩᱡᱷᱟᱹᱣ ᱤᱧ, ᱟᱢ ᱫᱚ ᱵᱟᱝ ᱵᱩᱡᱷᱟᱹᱣ ᱦᱩᱭᱩᱜ ᱛᱟᱢᱟ᱾ ᱟᱢ ᱫᱚ ᱫᱮᱞᱟ ᱫᱟᱠᱟ ᱞᱩ ᱟᱹᱧ ᱢᱮ᱾ ᱟᱹᱜᱩ ᱠᱟᱛᱮᱢ ᱰᱟᱹᱧ ᱠᱟᱫᱟ ᱵᱟᱝ, ᱚᱱᱟᱛᱮ ᱟᱫᱷᱟ ᱛᱟᱞᱟ ᱨᱮ ᱫᱟᱠᱟᱢ ᱠᱚᱭᱤᱧ ᱠᱟᱱᱟ᱾ ᱪᱮᱫ ᱮᱢ ᱢᱮᱱ ᱠᱮᱫᱟ? ᱤᱧᱟᱹᱜ ᱮᱢ ᱡᱚᱢ ᱟᱨ ᱤᱧ ᱜᱮ ᱨᱟᱴᱟᱢ ᱨᱟᱴᱟᱢ ᱟᱹᱧᱟ᱾ ᱛᱚᱵᱮ ᱛᱮᱦᱮᱧ ᱫᱚ ᱫᱟᱞ ᱠᱟᱛᱮ ᱞᱟᱝ ᱜᱚᱡ ᱩᱛᱟᱹᱨ ᱢᱮᱜᱮᱭᱟ᱾ ᱵᱟᱝ ᱵᱟᱹᱜᱤᱭᱟ᱾ ᱵᱟᱧᱪᱟᱣᱤᱧ ᱯᱮ, ᱚᱠᱚᱭ ᱟᱨᱚ ᱦᱮᱸ, ᱦᱮᱸ? ᱵᱟᱧᱪᱟᱣᱤᱧ ᱯᱮ᱾ ᱵᱮᱱ ᱦᱚᱲ ᱵᱩᱡᱷᱟᱹᱣ ᱫᱟ, ᱜᱚᱡᱮ ᱵᱟ, ᱤᱧᱟᱹᱜ ᱜᱮ ᱡᱚᱢ ᱟᱨ ᱤᱧ ᱜᱮ ᱨᱟᱴᱟᱢ ᱟᱹᱧᱟ᱾ ᱵᱟᱹᱵᱩ, ᱦᱚᱯᱚᱱ ᱢᱟᱭ ᱫᱚ ᱟᱢᱤᱡ ᱦᱚᱲ ᱠᱟᱱᱟ, ᱟᱢᱟᱜ ᱵᱟᱠᱷᱟᱱ ᱚᱠᱚᱭᱟᱜ ᱮ ᱡᱚᱢᱟ? ᱟᱢ ᱦᱚᱸ ᱤᱧᱟᱹᱜ ᱜᱮ ᱫᱚᱥᱮᱢ ᱧᱮᱞ ᱧᱟᱢ ᱠᱮᱫᱟ᱾ ᱵᱟᱹᱵᱩ,